ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱥᱮ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ, ᱛᱮᱦᱮᱧᱟᱜ ᱵᱷᱤᱰᱤᱭᱳ ᱨᱮ ᱤᱧ ᱟᱯᱮᱧ ᱵᱟᱲᱟᱭ ᱦᱚᱪᱚ ᱯᱮᱭᱟ ᱡᱮ ᱤᱭᱩᱴᱩᱵᱽ ᱫᱚ ᱚᱠᱚᱭᱟᱜ ᱠᱟᱱᱟ, ᱤᱭᱩᱴᱩᱵᱽ ᱨᱮᱫᱚ ᱚᱠᱚᱭ ᱠᱚ ᱠᱟᱹᱢᱤ ᱫᱟᱲᱮᱭᱟᱜᱼᱟ ᱠᱚ᱾ ᱡᱟᱦᱟᱸᱭ ᱵᱟᱠᱚ ᱵᱟᱲᱟᱭᱟ ᱠᱚ ᱩᱱᱠᱩ ᱦᱚᱸ ᱠᱤ ᱠᱟᱹᱢᱤ ᱫᱟᱲᱮᱭᱟᱜᱼᱟ ᱠᱚ, ᱡᱟᱦᱟᱸᱭ ᱢᱩᱨᱠᱷᱚ ᱜᱮᱭᱟ ᱠᱚ ᱱᱩᱠᱩ ᱦᱚᱸ ᱠᱤ ᱠᱟᱹᱢᱤ ᱫᱟᱲᱮᱭᱟᱜᱼᱟ ᱠᱚ, ᱟᱨ ᱡᱟᱦᱟᱸᱭ ᱯᱷᱟᱲᱟ ᱵᱟᱲᱟᱭᱟ ᱠᱚ ᱱᱩᱠᱩ ᱦᱚᱸ ᱠᱤ ᱠᱟᱹᱢᱤ ᱫᱟᱲᱮᱭᱟᱜᱼᱟ ᱠᱚ᱾ ᱚᱠᱚᱭ ᱞᱟᱹᱜᱤᱫ ᱤᱭᱩᱴᱩᱵᱽ ᱫᱚ, ᱚᱠᱚᱭᱟᱜ ᱠᱟᱱᱟ ᱤᱭᱩᱴᱩᱵᱽ ᱟᱨ ᱚᱠᱚᱭ ᱪᱮᱫ ᱛᱮᱠᱚ ᱠᱟᱹᱢᱤᱭᱟᱠᱚ ᱱᱚᱰᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱞᱟᱹᱭ ᱟᱯᱮᱭᱟ ᱜᱟᱛᱮ ᱠᱚ᱾ ᱛᱚ ᱡᱟᱦᱟᱸᱭ ᱡᱩᱫᱤ ᱱᱟᱣᱟ ᱠᱨᱤᱭᱮᱴᱟᱨ ᱠᱟᱱᱟ ᱯᱮ ᱥᱮ ᱱᱟᱣᱟ ᱤᱭᱩᱴᱩᱵᱽ ᱥᱴᱟᱨᱴ ᱟᱯᱮ ᱵᱷᱟᱵᱟᱭ ᱫᱟᱯᱮ, ᱛᱚ ᱱᱩᱠᱩ ᱠᱚ ᱞᱟᱹᱜᱤᱫ ᱫᱚ ᱱᱚᱣᱟ ᱵᱷᱤᱰᱤᱭᱳ ᱱᱚᱞᱮᱡᱮᱵᱚᱞᱚᱜ ᱜᱮᱭᱟ᱾ ᱪᱮᱫᱟᱜ ᱥᱮ ᱟᱯᱮ ᱞᱟᱹᱭ ᱟᱯᱮ ᱠᱟᱱᱟ ᱡᱮ ᱤᱭᱩᱴᱩᱵᱽ ᱫᱚ ᱚᱠᱚᱭᱟᱜ ᱠᱟᱱᱟ, ᱤᱭᱩᱴᱩᱵᱽ ᱫᱚ ᱚᱠᱚᱭ ᱠᱟᱹᱢᱤᱭᱟᱠᱚ᱾ ᱧᱮᱞ ᱯᱮ ᱜᱟᱛᱮ ᱠᱚ, ᱟᱯᱮ ᱥᱟᱵ ᱢᱮ ᱢᱤᱫᱴᱮᱱ ᱤᱭᱩᱴᱩᱵᱽ ᱠᱨᱤᱭᱮᱴᱟᱨ ᱛᱳᱭᱨᱤ ᱥᱟᱱᱟᱭᱮᱫ ᱯᱮᱭᱟ, ᱛᱚ ᱛᱟᱦᱚᱞᱮ ᱧᱮᱞ ᱯᱮ, ᱤᱭᱩᱴᱩᱵᱽ ᱫᱚ ᱦᱩᱭᱩᱜ ᱠᱟᱱᱟ, ᱤᱭᱩᱴᱩᱵᱽ ᱫᱚ ᱢᱤᱫᱴᱮᱱ ᱮᱢᱚᱱ ᱢᱤᱫᱴᱮᱱ ᱯᱞᱟᱴᱯᱷᱚᱨᱢ ᱠᱟᱱᱟ, ᱱᱚᱰᱮ ᱤᱧ ᱠᱷᱚᱱ ᱟᱢ ᱡᱷᱚᱛᱚ ᱦᱚᱲ ᱜᱮ ᱤᱭᱩᱴᱩᱵᱽ ᱨᱮ ᱦᱮᱡ ᱠᱟᱛᱮ ᱠᱟᱹᱢᱤ ᱫᱟᱲᱮᱭᱟᱜᱼᱟ ᱵᱚ᱾ ᱛᱚ ᱤᱭᱩᱴᱩᱵᱽ ᱨᱮ ᱠᱟᱹᱢᱤ ᱞᱟᱹᱜᱤᱫ ᱫᱚ ᱴᱟᱠᱟ ᱦᱚᱸ ᱵᱟᱝ ᱞᱟᱜᱟᱜᱼᱟ, ᱯᱩᱭᱥᱟᱹ ᱵᱟᱝ ᱞᱟᱜᱟᱜᱼᱟ, ᱡᱤᱨᱳ ᱵᱮᱞᱮᱱᱥ ᱛᱮ ᱤᱱᱵᱷᱮᱥᱴ ᱫᱟᱲᱮᱭᱟᱜ ᱟᱢ, ᱢᱟᱱᱮ 0 ᱴᱟᱠᱟ ᱛᱮ ᱥᱴᱟᱨᱴ ᱫᱟᱲᱮᱭᱟᱜ ᱟᱢ᱾ ᱛᱚ ᱤᱭᱩᱴᱩᱵᱽ ᱨᱮ ᱟᱢ ᱯᱨᱚᱛᱷᱚᱢ ᱢᱤᱫᱴᱮᱱ ᱪᱮᱱᱮᱞ ᱮᱢ ᱠᱨᱤᱭᱮᱴ ᱫᱟᱲᱮᱭᱟᱜᱼᱟ, ᱠᱨᱤᱭᱮᱴ ᱠᱟᱛᱮ ᱟᱢ ᱵᱷᱤᱰᱤᱭᱳ ᱠᱚ ᱟᱯᱞᱳᱰ ᱫᱟᱲᱮᱭᱟᱜ ᱟᱢ, ᱵᱷᱤᱰᱤᱭᱳ ᱨᱮ ᱡᱩᱫᱤ ᱵᱷᱤᱭᱩ ᱥᱟᱵᱥᱠᱨᱟᱭᱵᱟᱨ ᱠᱚ ᱵᱩᱡᱷᱟᱹᱜᱼᱟ, ᱤᱱᱟᱹ ᱯᱚᱨ ᱟᱢ ᱤᱱᱠᱟᱢ ᱥᱴᱟᱨᱴᱚᱜ ᱛᱟᱢᱟ᱾ ᱛᱚ ᱟᱢ ᱱᱚᱰᱮ ᱫᱚ ᱯᱩᱭᱥᱟᱹ ᱛᱮᱫᱚ ᱵᱟᱝ, ᱯᱩᱭᱥᱟᱹ ᱯᱷᱟᱥᱴ ᱨᱮᱫᱚ ᱵᱟᱝ ᱤᱱᱵᱷᱮᱥᱴ ᱦᱩᱭᱩᱜ ᱛᱟᱢᱟ᱾ ᱧᱮᱞ ᱢᱮ, ᱟᱹᱰᱤ ᱜᱟᱱ ᱱᱚᱝᱠᱟ ᱤᱭᱟᱹ ᱢᱮᱱᱟᱜᱼᱟ ᱡᱮ ᱟᱢ ᱯᱩᱭᱥᱟᱹ ᱟᱛᱮ ᱵᱚᱞᱚ ᱦᱩᱭᱩᱜ ᱛᱟᱢᱟ, ᱛᱚ ᱱᱚᱰᱮ ᱫᱚ ᱠᱳᱱᱳ ᱯᱩᱭᱥᱟᱹ ᱟᱛᱮ ᱵᱟᱝ ᱵᱚᱞᱚ ᱦᱩᱭᱩᱜ ᱛᱟᱢᱟ᱾ ᱟᱢ ᱫᱚ ᱱᱚᱰᱮ ᱯᱷᱨᱤ ᱛᱮ, ᱯᱩᱨᱟᱹ ᱯᱷᱨᱤ ᱛᱮ ᱟᱢ ᱵᱷᱤᱰᱤᱭᱳ ᱠᱚᱨᱟᱣ ᱫᱟᱲᱮᱭᱟᱜ ᱟᱢ, ᱯᱷᱨᱤ ᱛᱮ ᱟᱢ ᱵᱷᱤᱰᱤᱭᱳ ᱥᱤᱠᱷᱟᱹᱣ ᱫᱟᱲᱮᱭᱟᱠᱚᱣᱟ᱾ ᱱᱚᱰᱮ ᱫᱚ ᱠᱳᱱᱳ ᱟᱢᱟᱜ ᱴᱮᱞᱮᱱᱴ, ᱟᱢᱟᱜ ᱡᱟᱦᱟᱸ ᱴᱮᱞᱮᱱᱴ ᱢᱮᱱᱟᱜ ᱛᱟᱢᱟ, ᱟᱢ ᱚᱠᱟ ᱥᱟᱵᱡᱮᱠᱴ ᱥᱮ ᱚᱠᱟ ᱵᱤᱥᱚᱭ ᱪᱮᱛᱟᱱ ᱨᱮ ᱟᱢ ᱵᱷᱟᱜᱤᱢ ᱫᱟᱲᱮᱭᱟᱜᱼᱟ, ᱛᱚ ᱟᱢ ᱱᱚᱣᱟ ᱥᱟᱵᱡᱮᱠᱴ ᱪᱮᱛᱟᱱ ᱨᱮ ᱟᱢ ᱪᱮᱱᱮᱞ ᱠᱷᱩᱞᱟᱹᱣ ᱠᱟᱛᱮ ᱟᱢ ᱱᱚᱣᱟ ᱠᱚ ᱟᱢ ᱦᱚᱲ ᱠᱚ ᱮᱰᱵᱷᱟᱨᱴᱟᱭᱤᱡᱽ ᱮᱢ ᱫᱟᱲᱮᱭᱟᱠᱚᱣᱟᱢ, ᱥᱮ ᱦᱚᱲ ᱠᱚ ᱟᱢ ᱵᱩᱡᱷᱟᱹᱣ ᱦᱚᱪᱚ ᱫᱟᱲᱮᱭᱟᱠᱚᱣᱟᱢ ᱟᱢ ᱚᱠᱟ ᱠᱮᱴᱟᱜᱚᱨᱤ ᱨᱮᱱᱟᱜ ᱪᱮᱱᱮᱞ ᱞᱟᱲᱟ ᱥᱟᱱᱟᱭᱮᱫ ᱢᱮᱭᱟ᱾ ᱟᱢ ᱤᱱᱟᱹ ᱠᱮᱴᱟᱜᱚᱨᱤ, ᱟᱢ ᱡᱟᱦᱟᱱᱟᱜ ᱥᱟᱵ ᱢᱮ ᱤᱧ ᱴᱮᱠ ᱠᱮᱴᱟᱜᱚᱨᱤ ᱨᱮᱱᱟᱜ ᱤᱧ ᱪᱮᱱᱮᱞ ᱤᱧ ᱫᱟᱲᱮᱭᱟᱜ ᱜᱮᱭᱟ, ᱛᱚ ᱴᱮᱠ ᱠᱮᱴᱟᱜᱚᱨᱤ ᱪᱮᱛᱟᱱ ᱨᱮ ᱤᱧ ᱫᱚ ᱪᱮᱱᱮᱞ ᱞᱟᱲᱟ ᱟᱠᱟᱫ ᱛᱤᱧ, ᱤᱧ ᱪᱮᱫ ᱞᱮᱠᱟ ᱠᱟᱛᱮ ᱥᱮᱬᱟᱭᱟᱠᱚ ᱦᱚᱲ ᱠᱚ, ᱪᱮᱫ ᱞᱮᱠᱟ ᱠᱟᱛᱮ ᱥᱤᱠᱷᱟᱹᱣ ᱟᱠᱚ, ᱚᱱᱟ ᱠᱚᱜᱮ ᱤᱧ ᱱᱚᱣᱟ ᱤᱧᱟᱹᱜ ᱵᱷᱤᱰᱤᱭᱳ ᱨᱤᱧ ᱞᱟᱹᱭ ᱜᱮᱭᱟ᱾ ᱛᱚ ᱟᱯᱮ ᱦᱚᱸ ᱱᱚᱝᱠᱟ ᱜᱮ ᱟᱯᱮ ᱚᱠᱟ ᱠᱮᱴᱟᱜᱚᱨᱤ ᱨᱮᱱᱟᱜ ᱪᱮᱱᱮᱞ ᱫᱟᱲᱮᱭᱟᱜ ᱯᱮ, ᱵᱤᱡᱽᱱᱮᱥ ᱴᱟᱭᱤᱯ ᱥᱮ ᱡᱟᱦᱟᱸ ᱠᱮᱴᱟᱜᱚᱨᱤ ᱨᱮᱱᱟᱜ ᱜᱮ ᱪᱮᱱᱮᱞ ᱠᱨᱤᱭᱮᱴ ᱫᱟᱲᱮᱭᱟᱜ ᱯᱮ, ᱟᱯᱮ ᱱᱚᱣᱟ ᱠᱮᱴᱟᱜᱚᱨᱤ ᱪᱮᱛᱟᱱ, ᱚᱠᱟ ᱠᱮᱴᱟᱜᱚᱨᱤ ᱪᱮᱛᱟᱱ ᱨᱮ ᱟᱯᱮᱭᱟᱜ ᱱᱚᱞᱮᱡᱽ ᱢᱮᱱᱟᱜᱼᱟ, ᱱᱚᱣᱟ ᱠᱮᱴᱟᱜᱚᱨᱤ ᱪᱮᱛᱟᱱ ᱨᱮ ᱪᱮᱱᱮᱞ ᱠᱨᱤᱭᱮᱴ ᱠᱟᱛᱮ ᱟᱯᱮ ᱵᱷᱤᱰᱤᱭᱳ ᱵᱮᱱᱟᱣ ᱫᱟᱲᱮᱭᱟᱜ ᱯᱮ, ᱟᱯᱞᱳᱰ ᱫᱟᱲᱮᱭᱟᱜ ᱯᱮ, ᱯᱟᱵᱽᱞᱤᱥ ᱫᱟᱲᱮᱭᱟᱜ ᱯᱮ, ᱟᱪᱪᱷᱟ ᱠᱷᱟᱥᱟ ᱵᱷᱤᱭᱩ ᱦᱮᱡ ᱞᱮᱠᱷᱟᱱ ᱜᱮ ᱵᱩᱡᱽ ᱫᱟᱲᱮᱭᱟᱜ ᱠᱟᱱᱟ ᱯᱮ᱾ ᱛᱚ ᱚᱱᱟ ᱠᱷᱟᱹᱛᱤᱨ ᱛᱮ ᱞᱟᱹᱭ ᱫᱟ, ᱧᱮᱞ ᱯᱮ, ᱥᱟᱵ ᱢᱤᱫᱴᱤᱡ ᱡᱩᱫᱤ ᱢᱩᱨᱠᱷᱚ ᱩᱱᱤ ᱞᱟᱹᱭᱟ ᱤᱧᱟᱹᱜ ᱫᱟᱨᱟᱭ ᱫᱚ ᱵᱟᱝ ᱠᱟᱹᱢᱤ ᱠᱟᱱᱟ, ᱥᱟᱵ ᱢᱮ ᱦᱳᱭ ᱩᱱᱤ ᱫᱚ ᱦᱳᱭᱛᱳ ᱟᱭᱟᱜ ᱫᱟᱨᱟᱭ ᱫᱚ ᱦᱳᱭᱛᱳ ᱪᱮᱱᱮᱞᱴᱟ ᱦᱳᱭᱛᱳ ᱵᱟᱝ ᱠᱨᱤᱭᱮᱴ ᱜᱟᱱᱚᱜᱼᱟ, ᱦᱳᱭᱛᱳ ᱚᱱᱟ ᱫᱚ ᱥᱟᱵ ᱠᱟᱫᱟ, ᱠᱤᱱᱛᱩ ᱩᱱᱤ ᱡᱩᱫᱤ ᱡᱟᱦᱟᱸᱭ ᱦᱚᱲᱟᱜ ᱢᱤᱫᱴᱤᱡ ᱤᱭᱩᱴᱩᱵᱽ ᱵᱷᱤᱰᱤᱭᱳ ᱧᱮᱞᱟᱭ ᱥᱮ ᱤᱧᱟᱹᱜ ᱵᱟᱝ ᱨᱮᱦᱚᱸ ᱟᱨᱚ ᱟᱭᱢᱟ ᱠᱨᱤᱭᱮᱴᱟᱨᱟᱜ ᱡᱩᱫᱤ ᱵᱷᱤᱰᱤᱭᱳ ᱧᱮᱞᱟᱭ ᱥᱮ ᱩᱱᱤ ᱵᱷᱤᱰᱤᱭᱳ ᱧᱮᱞ ᱠᱟᱛᱮ ᱡᱩᱫᱤ ᱪᱮᱫᱟᱭ ᱥᱮ, ᱡᱮ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱞᱟᱲᱟ ᱦᱩᱭᱩᱜᱼᱟ, ᱪᱮᱫ ᱞᱮᱠᱟ ᱠᱟᱛᱮ ᱡᱤᱢᱮᱞ ᱮᱠᱟᱣᱩᱱᱴ ᱠᱨᱤᱭᱮᱴ ᱦᱩᱭᱩᱜᱼᱟ, ᱩᱱᱤ ᱠᱚ ᱡᱩᱫᱤ ᱚᱱᱟ ᱧᱮᱞᱟᱭ ᱥᱮ ᱢᱳᱵᱟᱭᱤᱞ ᱥᱢᱟᱨᱴᱯᱷᱳᱱ ᱦᱟᱛᱟᱣ ᱠᱟᱫᱟᱭ, ᱢᱟᱱᱮ ᱢᱳᱵᱟᱭᱤᱞ ᱜᱷᱟᱱᱴᱟ ᱛᱮᱜᱮ ᱩᱱᱤ ᱥᱟᱵ ᱢᱮ ᱡᱟᱦᱟᱸᱭ ᱥᱟᱵ ᱢᱮ ᱪᱮᱫ ᱦᱚᱸ ᱵᱟᱭ ᱵᱟᱲᱟᱭᱟ, ᱢᱤᱫᱴᱤᱡ ᱥᱢᱟᱨᱴᱯᱷᱳᱱ ᱡᱚᱠᱷᱚᱱ ᱯᱩᱭᱞᱩ ᱦᱟᱛᱟᱣ ᱦᱩᱭ ᱞᱮᱱᱟ, ᱩᱱᱤ ᱦᱚᱸ ᱠᱤ ᱵᱟᱲᱟᱭ ᱠᱟᱜᱼᱟ ᱡᱮ ᱥᱢᱟᱨᱴᱯᱷᱳᱱ ᱪᱮᱫ ᱞᱮᱠᱟ ᱜᱷᱟᱱᱴᱟ ᱦᱩᱭᱩᱜᱼᱟ? ᱵᱟᱭ ᱵᱟᱲᱟᱭ ᱠᱟᱜᱼᱟᱭ᱾ ᱛᱚ ᱧᱮᱞ ᱢᱮ, ᱢᱤᱫᱴᱤᱡ ᱥᱢᱟᱨᱴᱯᱷᱳᱱ ᱦᱟᱛᱟᱣ ᱠᱮᱫᱟᱢ, ᱚᱱᱟ ᱜᱷᱟᱱᱴᱟ ᱡᱷᱚᱛᱚ ᱠᱷᱚᱱ ᱫᱟᱲᱮᱜ ᱠᱟᱱᱟᱭ, ᱛᱚ ᱤᱭᱩᱴᱩᱵᱽ ᱫᱚ ᱟᱨ ᱪᱮᱫ ᱡᱤᱱᱤᱥ ᱠᱟᱱᱟ? ᱤᱭᱩᱴᱩᱵᱽ ᱦᱚᱸ ᱵᱟᱭ ᱫᱟᱲᱮᱭᱟᱜᱼᱟ, ᱚᱱᱠᱟ ᱠᱳᱱᱳ ᱠᱟᱛᱷᱟ ᱢᱮᱱᱟᱜᱼᱟ ᱥᱮ ᱚᱞ ᱢᱮᱱᱟᱜᱼᱟ ᱡᱮ ᱢᱩᱨᱠᱷᱚ ᱦᱚᱲ ᱫᱚ ᱮᱠᱫᱚᱢ ᱤᱭᱩᱴᱩᱵᱽ ᱜᱮ ᱵᱟᱠᱚ ᱜᱷᱟᱱᱴᱟ ᱫᱟᱲᱮᱭᱟᱜᱼᱟ, ᱱᱚᱝᱠᱟ ᱱᱤᱥᱪᱚᱭ ᱚᱞ ᱵᱟᱹᱪᱩᱜᱼᱟ᱾ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱧᱮᱞ ᱯᱮ, ᱡᱟᱦᱟᱸᱭ ᱵᱷᱟᱵᱟᱭ ᱫᱟᱯᱮ ᱡᱮ ᱤᱧ ᱫᱚ ᱢᱩᱨᱠᱷᱚ ᱜᱤᱭᱟᱹᱧ, ᱤᱧᱟᱹᱜ ᱫᱟᱨᱟᱭ ᱫᱚ ᱪᱮᱫ ᱦᱚᱸ ᱵᱟᱝ ᱦᱩᱭᱩᱜᱼᱟ, ᱩᱱᱠᱩ ᱞᱟᱹᱜᱤᱫ ᱦᱚᱸᱧ ᱞᱟᱹᱭᱫᱟ, ᱡᱷᱚᱛᱚ ᱦᱚᱲ ᱞᱟᱹᱜᱤᱫ ᱜᱮ ᱚᱱᱟ ᱫᱚ᱾ ᱛᱚ ᱚᱱᱟ ᱯᱞᱟᱴᱯᱷᱚᱨᱢ ᱫᱚ ᱢᱤᱫᱴᱤᱡ ᱮᱢᱚᱱ ᱯᱞᱟᱴᱯᱷᱚᱨᱢ ᱠᱟᱱᱟ, ᱟᱢ ᱦᱩᱰᱤᱧ ᱢᱟᱨᱟᱝ ᱡᱷᱚᱛᱚ ᱤᱭᱩᱴᱩᱵᱟᱨ ᱜᱮ ᱟᱢ ᱱᱚᱰᱮ ᱠᱟᱹᱢᱤ ᱫᱟᱲᱮᱭᱟᱜ ᱟᱢ᱾ ᱛᱚ ᱟᱢ ᱟᱢᱟᱜ ᱡᱟᱦᱟᱸ ᱜᱮ ᱴᱮᱞᱮᱱᱴ ᱢᱮᱱᱟᱜ ᱛᱟᱢᱟ, ᱟᱢ ᱱᱚᱰᱮ ᱦᱮᱡ ᱠᱟᱛᱮ ᱠᱟᱹᱢᱤ ᱫᱟᱲᱮᱭᱟᱜ ᱟᱢ᱾ ᱛᱚ ᱵᱩᱡᱽ ᱫᱟᱲᱮᱭᱟᱜ ᱠᱟᱱᱟ ᱯᱮ ᱱᱚᱝᱠᱟ ᱠᱟᱛᱷᱟ ᱞᱟᱹᱭ ᱫᱚ᱾ ᱟᱨ ᱚᱠᱚᱭ ᱯᱷᱟᱲᱟ ᱵᱟᱲᱟᱭᱟ, ᱱᱩᱠᱩ ᱢᱟ ᱵᱟᱝ ᱞᱟᱹᱭ ᱜᱟᱱᱚᱜᱼᱟ, ᱩᱱᱠᱩ ᱢᱟ ᱚᱞᱨᱮᱰᱤ ᱵᱟᱲᱟᱭᱟᱠᱚ, ᱩᱱᱠᱩ ᱢᱟ ᱯᱷᱟᱲᱟ ᱯᱷᱟᱲᱟ ᱛᱮ ᱪᱮᱫ ᱜᱚᱫ ᱠᱟᱜᱼᱟ ᱠᱚ᱾ ᱛᱚ ᱡᱟᱦᱟᱸᱭ ᱵᱟᱠᱚ ᱵᱟᱲᱟᱭᱟᱠᱚ, ᱱᱩᱠᱩ ᱞᱟᱹᱜᱤᱫ ᱜᱮ ᱞᱟᱹᱭᱫᱟ, ᱟᱹᱰᱤ ᱟᱭᱢᱟ ᱦᱚᱲ ᱥᱮ ᱟᱹᱰᱤ ᱟᱭᱢᱟ ᱠᱨᱤᱭᱮᱴᱟᱨ ᱥᱮ ᱟᱹᱰᱤ ᱟᱭᱢᱟ ᱵᱷᱤᱭᱩ ᱥᱟᱵᱥᱠᱨᱟᱭᱵᱟᱨ ᱤᱧ ᱠᱩᱞᱤᱧ ᱜᱮᱭᱟ ᱠᱚ, ᱚᱱᱠᱟ ᱟᱭᱢᱟ ᱦᱚᱲ ᱢᱮᱱᱟᱜ ᱠᱚᱣᱟ, ᱤᱧ ᱞᱟᱹᱭ ᱞᱤᱫᱤᱧᱟ ᱠᱚ ᱡᱮ ᱤᱭᱩᱴᱩᱵᱽ ᱫᱚ ᱪᱮᱱᱮᱞ ᱪᱮᱫ ᱞᱮᱠᱟ ᱠᱟᱛᱮ ᱞᱟᱲᱟᱭᱟᱠᱚ᱾ ᱛᱚ ᱩᱱᱠᱩ ᱤᱧᱟᱹᱜ ᱵᱷᱤᱰᱤᱭᱳ ᱯᱷᱩᱞ ᱯᱷᱩᱞ ᱵᱟᱠᱚ ᱧᱮᱞᱟ ᱠᱚ, ᱤᱧ ᱚᱠᱟ ᱠᱚ ᱮᱰᱵᱷᱟᱭᱤᱥ ᱮᱢᱟ ᱠᱚ ᱜᱤᱭᱟᱹᱧ, ᱟᱠᱚ ᱱᱚᱣᱟ ᱵᱷᱤᱰᱤᱭᱳ ᱠᱚ ᱵᱟᱠᱚ ᱧᱮᱞ ᱜᱮ ᱠᱷᱟᱹᱛᱤᱨ ᱛᱮ ᱟᱠᱚ ᱱᱤᱛᱚᱜ ᱚᱱᱠᱟ ᱯᱨᱚᱵᱞᱮᱢ ᱨᱮ ᱧᱩᱨᱩᱜ ᱠᱟᱱᱟ ᱠᱚ᱾ ᱛᱚᱵᱮ ᱜᱟᱛᱮ ᱠᱚ, ᱤᱧ ᱟᱯᱮᱧ ᱞᱟᱹᱭ ᱟᱯᱮ ᱠᱟᱱᱟ, ᱜᱮᱨᱮᱱᱴᱤ ᱥᱟᱛ ᱤᱧ ᱟᱯᱮᱧ ᱞᱟᱹᱭ ᱟᱯᱮ ᱠᱟᱱᱟ, ᱟᱯᱮ ᱡᱩᱫᱤ ᱤᱧᱟᱹᱜ ᱵᱷᱤᱰᱤᱭᱳ ᱠᱚ ᱯᱷᱩᱞ ᱯᱷᱩᱞ ᱣᱟᱪ ᱟᱯᱮ ᱥᱮ ᱥᱴᱮᱯ, ᱢᱤᱫᱴᱤᱝ ᱦᱚᱸ ᱥᱴᱮᱯ ᱵᱟᱯᱮ ᱢᱤᱥ ᱜᱮᱭᱟ ᱯᱮ ᱥᱮ, ᱛᱟᱦᱚᱞᱮ ᱟᱯᱮ ᱤᱧ ᱡᱟᱦᱟᱸ ᱠᱚᱧ ᱞᱟᱹᱭ ᱟᱯᱮᱭᱟ, ᱱᱚᱣᱟ ᱠᱚ ᱡᱩᱫᱤ ᱟᱸᱡᱚᱢ ᱟᱯᱮ, ᱤᱧᱟᱹᱜ ᱠᱟᱛᱷᱟ ᱵᱟᱛᱨᱟ ᱠᱚ ᱡᱩᱫᱤ ᱟᱸᱡᱚᱢ ᱠᱟᱛᱮ ᱢᱟᱱᱟᱣ ᱵᱟᱛᱟᱣ ᱠᱟᱛᱮ ᱡᱩᱫᱤ ᱪᱟᱞᱟᱜ ᱟᱯᱮ ᱥᱮ, ᱟᱯᱮ ᱱᱮᱠᱥᱴ ᱴᱟᱭᱤᱢ ᱨᱮ, ᱟᱱᱮ ᱣᱟᱞᱟ ᱱᱮᱠᱥᱴ ᱴᱟᱭᱤᱢ ᱨᱮ ᱪᱮᱫ ᱦᱚᱸ ᱯᱨᱚᱵᱞᱮᱢ ᱨᱮ ᱵᱟᱯᱮ ᱧᱩᱨᱩᱜᱼᱟ, ᱚᱱᱟ ᱜᱮ ᱤᱧ ᱜᱮᱨᱮᱱᱴᱤ ᱠᱮ ᱥᱟᱛ ᱤᱧ ᱞᱟᱹᱭ ᱫᱟᱲᱮᱭᱟᱯᱮᱭᱟ᱾ ᱛᱚ ᱜᱟᱛᱮ ᱠᱚ, ᱧᱮᱞ ᱯᱮ, ᱤᱭᱩᱴᱩᱵᱽ ᱪᱮᱱᱮᱞ ᱫᱚ ᱟᱯᱮ ᱡᱟᱦᱟᱸ ᱛᱤᱨᱮᱜᱮ ᱞᱟᱲᱟ ᱫᱟᱲᱮᱭᱟᱜ ᱯᱮ, ᱛᱚ ᱚᱱᱟ ᱫᱚ ᱟᱯᱮᱭᱟᱜ ᱢᱚᱱ ᱢᱚᱨᱡᱤ, ᱟᱯᱮ ᱞᱟᱲᱟᱭᱟ ᱵᱟᱝ ᱞᱟᱲᱟᱭᱟ ᱯᱮ᱾ ᱟᱯᱮ ᱡᱩᱫᱤ ᱤᱧ ᱞᱮᱠᱟ ᱵᱷᱤᱰᱤᱭᱳ, ᱯᱷᱮᱥ ᱠᱮᱢ ᱵᱷᱤᱰᱤᱭᱳ ᱛᱮᱭᱟᱨ ᱥᱟᱱᱟᱭᱮᱫ ᱯᱮᱭᱟ, ᱟᱯᱮ ᱛᱮᱭᱟᱨ ᱫᱟᱲᱮᱭᱟᱜ ᱯᱮ᱾ ᱛᱚᱵᱮ ᱡᱟᱦᱟᱸᱭ ᱵᱟᱝ ᱯᱮ ᱛᱮᱭᱟᱨ ᱥᱟᱱᱟᱭᱮᱫ ᱯᱮᱭᱟ, ᱛᱟᱦᱚᱞᱮ ᱟᱯᱮ ᱯᱷᱮᱥ ᱠᱮᱢ ᱵᱟᱝ ᱯᱮ ᱛᱮᱭᱟᱨᱟ, ᱟᱯᱮ ᱵᱷᱤᱰᱤᱭᱳ ᱵᱮᱠᱜᱨᱟᱣᱩᱱᱰ ᱨᱮ ᱟᱯᱮ ᱞᱟᱹᱭ ᱟᱯᱮ, ᱟᱨ ᱵᱷᱤᱰᱤᱭᱳ ᱪᱮᱫ ᱞᱮᱠᱟ ᱠᱟᱛᱮ ᱮᱰᱤᱴ ᱦᱩᱭᱩᱜᱼᱟ, ᱪᱮᱫ ᱞᱮᱠᱟ ᱠᱟᱛᱮ ᱪᱮᱫ ᱮᱯ ᱠᱚ ᱞᱟᱜᱟᱜᱼᱟ, ᱚᱱᱟ ᱠᱚ ᱥᱚᱵ ᱥᱚᱢᱚᱭ ᱤᱧᱟᱹᱜ ᱵᱷᱤᱰᱤᱭᱳ ᱯᱞᱮᱞᱤᱥᱴ ᱠᱤ ᱤᱧᱟᱹᱜ ᱵᱷᱤᱰᱤᱭᱳ ᱯᱞᱮᱞᱤᱥᱴ ᱨᱮ ᱡᱩᱫᱤ ᱟᱯᱮ ᱦᱤᱡᱩᱜ ᱟᱯᱮ ᱥᱮ, ᱤᱭᱩᱴᱩᱵᱽ ᱢᱟᱨᱠᱮᱴᱤᱝ ᱨᱮᱱᱟᱜ ᱠᱳᱨᱥ, ᱯᱩᱨᱟᱹ ᱠᱳᱨᱥ ᱯᱷᱨᱤ ᱛᱮ ᱮᱢ ᱦᱮᱱᱟᱜᱼᱟ᱾ ᱛᱚ ᱟᱯᱮ ᱱᱚᱰᱮ ᱠᱷᱚᱱᱟᱜ ᱧᱮᱞ ᱠᱟᱛᱮ ᱥᱮ ᱟᱹᱰᱤ ᱟᱭᱢᱟ ᱦᱚᱲ ᱦᱮᱱᱟᱜ ᱠᱚᱣᱟ, ᱪᱤᱠᱟᱹ ᱜᱮᱭᱟ ᱠᱚ, ᱯᱷᱨᱤ ᱛᱮ ᱵᱟᱠᱚ ᱥᱤᱠᱷᱟᱹ ᱜᱮᱭᱟ ᱠᱚ, ᱦᱚᱲ ᱞᱟᱹᱭ ᱟᱠᱚᱣᱟ ᱠᱚ, "ᱤᱧ ᱱᱩᱱᱟᱹᱜ ᱯᱩᱭᱥᱟᱹ ᱮᱢᱟᱹᱧ ᱢᱮ, ᱤᱧ ᱯᱩᱨᱟᱹ ᱥᱴᱮᱯ ᱴᱩ ᱥᱴᱮᱯ ᱤᱧ ᱥᱤᱠᱷᱟᱹᱣᱟᱢᱟ᱾" ᱛᱚ ᱚᱱᱠᱟᱱ ᱦᱚᱲ ᱴᱷᱮᱱ ᱫᱚ ᱵᱟᱝ ᱪᱟᱞᱟᱜ ᱟᱯᱮ᱾ ᱪᱮᱫᱟᱜ ᱤᱧ ᱞᱟᱹᱭ ᱟᱯᱮ ᱠᱟᱱᱟ, ᱤᱭᱩᱴᱩᱵᱽ ᱠᱳᱨᱥ ᱟᱢ ᱤᱭᱩᱴᱩᱵᱽ ᱨᱮ ᱜᱮ ᱥᱟᱨᱪ ᱠᱟᱛᱮᱢ ᱧᱮᱞᱟ, ᱥᱟᱨᱪ ᱵᱚᱠᱥ ᱨᱮ ᱤᱭᱩᱴᱩᱵᱽ ᱨᱮᱱᱟᱜ ᱡᱟᱦᱟᱸ ᱜᱮᱢ ᱥᱤᱠᱷᱟᱹᱭᱟ, ᱟᱢ ᱤᱭᱩᱴᱩᱵᱽ ᱨᱮ ᱥᱟᱨᱪ ᱠᱟᱛᱮ ᱚᱞ ᱞᱮᱠᱷᱟᱱ ᱜᱮ ᱚᱱᱟ ᱠᱚ, ᱚᱱᱟ ᱥᱚᱢᱵᱚᱱᱫᱷᱮ ᱟᱢ ᱯᱩᱨᱟᱹ ᱥᱤᱠᱷᱟᱹᱣ ᱫᱟᱲᱮᱭᱟᱜ ᱟᱢ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱱᱚᱝᱠᱟ ᱥᱤᱠᱷᱟᱹᱜ ᱠᱟᱱᱟ ᱥᱮ, ᱱᱩᱠᱩ ᱫᱚ ᱮᱠᱫᱚᱢ ᱟᱨᱚ ᱢᱩᱨᱠᱷᱚ ᱜᱮᱭᱟ᱾ ᱪᱮᱫᱟᱜ ᱤᱧ ᱞᱟᱹᱭ ᱠᱟᱱᱟ, ᱱᱚᱝᱠᱟ ᱥᱤᱠᱷᱟᱹ ᱨᱮᱱᱟᱜ ᱠᱳᱱᱳ ᱡᱩᱠᱛᱤ ᱜᱮ ᱵᱟᱹᱪᱩᱜᱼᱟ᱾ ᱟᱯᱮ ᱥᱤᱠᱷᱟᱹ ᱠᱷᱟᱱ ᱤᱭᱩᱴᱩᱵᱽ ᱨᱮᱜᱮ ᱡᱟᱦᱟᱸ ᱡᱤᱱᱤᱥ ᱧᱮᱞ ᱟᱯᱮ, ᱤᱭᱩᱴᱩᱵᱽ ᱨᱮᱜᱮ ᱥᱟᱨᱪ ᱠᱟᱛᱮ ᱟᱯᱮ ᱧᱮᱞ ᱟᱯᱮ ᱟᱨ ᱱᱚᱸᱰᱮ ᱠᱷᱚᱱᱟᱜ ᱜᱮ ᱟᱯᱮ ᱥᱤᱠᱷᱟᱹᱭᱟᱯᱮ᱾ ᱯᱩᱨᱟᱹ ᱯᱷᱨᱤ ᱛᱮ ᱟᱹᱰᱤ ᱜᱟᱱ ᱟᱭᱢᱟ ᱤᱭᱩᱴᱩᱵᱟᱨᱟᱜ ᱵᱷᱤᱰᱤᱭᱳ ᱠᱚ ᱢᱮᱱᱟᱜᱼᱟ᱾ ᱤᱧᱟᱹᱜ ᱧᱮᱞ ᱦᱩᱭᱩᱜ ᱛᱟᱢᱟ ᱱᱚᱝᱠᱟ ᱫᱚ ᱵᱟᱝ, ᱟᱨᱚ ᱦᱤᱱᱫᱤ ᱡᱩᱫᱤ ᱧᱮᱞ ᱟᱯᱮ, ᱦᱤᱱᱫᱤᱭᱟᱜ ᱦᱚᱸ ᱱᱚᱝᱠᱟ ᱜᱮ᱾ ᱟᱯᱮ ᱡᱩᱫᱤ ᱟᱨ ᱥᱟᱱᱛᱟᱞᱤ ᱛᱮ ᱧᱮᱞ ᱟᱯᱮ, ᱟᱨᱚ ᱥᱟᱱᱛᱟᱞᱤ ᱦᱚᱸ ᱠᱨᱤᱭᱮᱴᱟᱨ ᱦᱚᱸ ᱱᱚᱝᱠᱟ ᱜᱮ ᱵᱷᱤᱰᱤᱭᱳ ᱢᱮᱱᱟᱜᱼᱟ᱾ ᱛᱚ ᱟᱯᱮ ᱧᱮᱞ ᱠᱟᱛᱮ ᱱᱚᱸᱰᱮ ᱥᱤᱠᱷᱟᱹ ᱫᱟᱲᱮᱭᱟᱜᱼᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱟᱯᱮ ᱠᱟᱱᱟ᱾ ᱛᱚ ᱜᱟᱛᱮ ᱠᱚ, ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱛᱮᱭᱟᱨ ᱨᱮᱱᱟᱜ ᱫᱚ ᱤᱧᱟᱹᱜ ᱟᱸᱥ ᱤᱧ ᱫᱚᱦᱚ ᱞᱮᱫᱼᱟ᱾ ᱛᱚ ᱜᱟᱛᱮ ᱠᱚ, ᱟᱯᱮ ᱚᱱᱟ ᱞᱟᱹᱭ ᱞᱟᱹᱜᱤᱫ ᱜᱮ ᱟᱹᱰᱤ ᱟᱭᱢᱟ ᱠᱨᱤᱭᱮᱴᱟᱨ ᱠᱚ ᱤᱧ ᱠᱩᱞᱤ ᱞᱤᱫᱤᱧᱟ ᱠᱚ ᱡᱮ ᱤᱭᱩᱴᱩᱵᱽ ᱨᱮᱫᱚ ᱚᱠᱚᱭ ᱠᱚ ᱠᱟᱹᱢᱤ ᱫᱟᱲᱮᱭᱟᱜᱼᱟ ᱠᱚ, ᱤᱭᱩᱴᱩᱵᱽ ᱨᱮ ᱡᱷᱚᱛᱚ ᱦᱚᱲ ᱜᱮ ᱠᱟᱹᱢᱤ ᱫᱟᱲᱮᱭᱟᱜᱼᱟ ᱠᱚ ᱥᱮ ᱵᱟᱝᱟ᱾ ᱜᱟᱛᱮ ᱠᱚ, ᱤᱧᱟᱹᱜ ᱵᱷᱤᱰᱤᱭᱳ ᱞᱟᱹᱭ ᱟᱯᱮ ᱫᱚ, ᱤᱧᱟᱹᱜ ᱵᱷᱤᱰᱤᱭᱳ ᱟᱯᱮ ᱵᱩᱡᱷᱟᱹᱣ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱡᱟᱦᱟᱸᱭ ᱵᱷᱤᱰᱤᱭᱳ ᱧᱮᱞ ᱠᱟᱫᱟ ᱯᱮ ᱥᱮ, ᱟᱥᱚᱜ ᱠᱟᱹᱱᱟᱹᱧ ᱟᱯᱮ ᱵᱩᱡᱽ ᱫᱟᱲᱮ ᱠᱟᱫᱟ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱤᱱᱠᱟᱹᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾